ᱯᱩᱨᱩᱞᱤᱭᱟᱹ ᱡᱮᱞᱟ ᱥᱟᱱᱛᱟᱲᱤ ᱢᱟᱪᱮᱫ ᱥᱮᱢᱞᱮᱫ ᱯᱟᱦᱴᱟ ᱠᱷᱚᱱ ᱛᱮᱦᱮᱧ ᱯᱩᱨᱩᱞᱤᱭᱟᱹ ᱡᱮᱞᱟ ᱨᱮᱱ ᱢᱟᱲᱛᱮ ᱠᱚ ᱵᱤᱠᱟᱥ ᱵᱷᱚᱵᱚᱱ ᱠᱳᱞᱠᱟᱛᱟ ᱠᱚ ᱥᱮᱴᱮᱨ ᱟᱠᱟᱱᱟ᱾ ᱟᱪᱪᱷᱟ, ᱥᱮᱴᱮᱨ ᱟᱠᱟᱱᱟᱭ ᱥᱚᱛᱨᱩᱜᱷᱱᱚ ᱢᱩᱨᱢᱩ, ᱡᱮᱞᱟ ᱥᱮᱠᱨᱮᱴᱟᱨᱤ, ᱩᱱᱤᱭᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱛᱮᱦᱮᱧ ᱪᱮᱫ ᱠᱚ ᱵᱟᱠᱷᱨᱟ ᱥᱮᱴᱮᱨ ᱦᱩᱭ ᱟᱠᱟᱱᱟ ᱮᱵᱚᱝ ᱛᱤᱱᱟᱹᱜ ᱜᱟᱱ ᱠᱟᱹᱢᱤ ᱠᱚ ᱞᱟᱦᱟᱜ ᱠᱟᱱᱟ᱾ ᱦᱮᱸ, ᱱᱚᱰᱮ ᱛᱮᱦᱮᱧ ᱵᱤᱠᱟᱥ ᱵᱷᱚᱵᱚᱱ ᱛᱚ ᱥᱮᱴᱮᱨ ᱦᱩᱭ ᱟᱠᱟᱱᱟ᱾ ᱟᱫᱚ ᱵᱤᱠᱟᱥ ᱵᱷᱚᱵᱚᱱ ᱱᱚᱣᱟ ᱡᱟᱦᱟᱸᱭ ᱟᱵᱚᱨᱮᱱ ᱰᱤᱰᱤᱥᱤ ᱢᱚᱦᱟᱫᱮᱵ ᱥᱚᱨᱮᱱ ᱵᱟᱹᱵᱩ ᱜᱚᱢᱠᱮ ᱴᱷᱮᱱ ᱠᱤᱪᱷᱩ ᱠᱷᱚᱱ ᱟᱜᱮ ᱜᱮ ᱧᱟᱯᱟᱢ ᱦᱩᱭᱮᱱᱟ᱾ ᱟᱫᱚ ᱯᱩᱨᱩᱞᱤᱭᱟᱹ ᱨᱮᱱᱟᱜ, ᱵᱤᱥᱮᱥ ᱠᱟᱭᱛᱮ ᱯᱩᱨᱩᱞᱤᱭᱟᱹ ᱨᱮᱱᱟᱜ ᱡᱟᱦᱟᱸ ᱥᱟᱱᱛᱟᱲᱤ ᱢᱤᱰᱤᱭᱟᱢ ᱨᱮᱱᱟᱜ ᱢᱟᱱᱮ ᱡᱟᱦᱟᱸ ᱠᱚ ᱚᱥᱩᱵᱤᱫᱷᱟ, ᱡᱟᱦᱟᱸ ᱠᱚ ᱥᱚᱢᱚᱥᱥᱟ ᱢᱮᱱᱟᱜᱼᱟ, ᱚᱱᱟ ᱠᱚ ᱪᱤᱠᱟ ᱠᱟᱛᱮᱫ ᱚᱱᱟ ᱥᱚᱢᱚᱥᱥᱟ ᱥᱚᱢᱟᱫᱷᱟᱱ ᱦᱩᱭᱩᱜᱼᱟ, ᱚᱱᱟ ᱠᱚ ᱞᱟᱹᱜᱤᱫ ᱜᱮ ᱥᱮᱴᱮᱨ ᱦᱩᱭ ᱞᱮᱱᱟ᱾ ᱟᱨ ᱚᱱᱟ ᱠᱚ ᱥᱚᱢᱚᱥᱥᱟ ᱢᱩᱫᱽ ᱨᱮᱫᱚ ᱯᱨᱟᱭᱢᱟᱨᱤ ᱡᱟᱦᱟᱸ ᱛᱤᱱᱟᱹᱜ ᱪᱟᱞᱟᱜ ᱠᱟᱱᱟ, 23ᱴᱤ ᱯᱨᱟᱭᱢᱟᱨᱤ ᱥᱠᱩᱞ ᱪᱟᱞᱟᱜ ᱠᱟᱱᱟ, ᱚᱱᱟ ᱠᱚᱨᱮᱱᱟᱜ ᱠᱤᱪᱷᱩ ᱢᱟᱪᱮᱫ ᱨᱮᱱᱟᱜ ᱚᱥᱩᱵᱤᱫᱷᱟ, ᱵᱷᱚᱞᱮᱱᱴᱤᱭᱟᱨ ᱴᱤᱪᱟᱨ ᱠᱚ ᱠᱚ ᱠᱟᱹᱢᱤᱭᱮᱫᱼᱟ, ᱩᱱᱠᱩᱣᱟᱜ ᱥᱚᱢᱚᱥᱥᱟ᱾ ᱫᱚᱥᱟᱨ ᱫᱚ ᱦᱩᱭᱩᱜ ᱠᱟᱱᱟ ᱱᱚᱣᱟ ᱡᱩᱱᱤᱭᱟᱨ ᱦᱟᱭ ᱥᱠᱩᱞ ᱯᱩᱱᱭᱟ, ᱚᱱᱟ ᱟᱯᱜᱨᱮᱰᱮᱥᱚᱱ ᱞᱟᱹᱜᱤᱫ, ᱚᱱᱟ ᱦᱚᱸ ᱛᱷᱚᱲᱟ ᱜᱟᱞᱢᱟᱨᱟᱣ ᱦᱩᱭᱱᱟ ᱩᱱᱤ ᱥᱟᱛᱮ᱾ ᱟᱨ ᱛᱮᱥᱟᱨ ᱫᱚ ᱦᱩᱭᱩᱜ ᱠᱟᱱᱟ ᱞᱚᱦᱟᱴ ᱦᱟᱭ ᱥᱠᱩᱞ, ᱚᱱᱟ ᱦᱚᱸ ᱢᱟᱱᱮ ᱠᱟᱞᱚᱢ 2022 ᱨᱮ 25 ᱡᱚᱱ ᱞᱮᱠᱟ ᱜᱤᱫᱽᱨᱟᱹ ᱢᱟᱫᱽᱫᱷᱚᱢᱤᱠ ᱠᱚ ᱮᱢᱟ᱾ ᱟᱫᱚ ᱮᱢ ᱯᱚᱨ ᱦᱟᱸᱜ ᱚᱠᱟ ᱨᱮᱠᱚ ᱵᱷᱚᱨᱛᱤᱜᱼᱟ, HS ᱟᱯᱜᱨᱮᱰᱮᱥᱚᱱ ᱞᱟᱹᱜᱤᱫ ᱦᱚᱸ ᱚᱱᱟ ᱦᱚᱸ ᱜᱟᱞᱢᱟᱨᱟᱣ ᱦᱩᱭ ᱠᱟᱱᱟ᱾ ᱟᱫᱚ ᱚᱸᱰᱮᱱᱤᱡ ᱯᱩᱨᱩᱞᱤᱭᱟᱹ ᱨᱮᱱ DI ᱥᱟᱶᱛᱮ ᱜᱟᱞᱢᱟᱨᱟᱣ ᱠᱟᱛᱮ ᱯᱷᱚᱨᱢᱮᱴ ᱠᱚᱫᱚ ᱟᱹᱜᱩ ᱦᱩᱭ ᱠᱟᱱᱟ᱾ ᱟᱫᱚ ᱯᱷᱤᱞᱟᱯ ᱠᱟᱛᱮ ᱡᱚᱢᱟ ᱞᱮᱠᱷᱟᱱ ᱜᱮ, ᱟᱫᱚ ᱩᱱᱤ ᱫᱚᱭ ᱢᱮᱱᱮᱫᱼᱟ ᱡᱮ ᱱᱚᱰᱮ ᱤᱧ ᱴᱷᱮᱱ ᱦᱮᱡ ᱞᱮᱱᱠᱷᱟᱱ ᱜᱮ ᱤᱧ ᱚᱱᱟ ᱠᱚ ᱪᱮᱛᱟᱱ ᱠᱟᱹᱢᱤᱧ ᱮᱛᱚᱦᱚᱵᱟ᱾ ᱟᱨ ᱫᱚᱥᱟᱨ ᱫᱚ ᱡᱟᱦᱟᱸ ᱛᱤᱱᱟᱹᱜ ᱜᱮ ᱱᱚᱰᱮ ᱚᱱᱟ ᱡᱩᱱᱤᱭᱟᱨ ᱦᱟᱭ ᱥᱠᱩᱞ ᱠᱚᱨᱮ ᱥᱮ ᱦᱟᱭ ᱥᱠᱩᱞ ᱠᱚᱨᱮ ᱥᱟᱱᱛᱟᱞᱤ ᱨᱮᱱᱟᱜ ᱚᱱᱟ ᱠᱚ ᱥᱠᱩᱞ ᱨᱮ ᱵᱷᱚᱞᱮᱱᱴᱤᱭᱟᱨ ᱴᱤᱪᱟᱨ ᱠᱚ ᱡᱟᱦᱟᱸᱭ ᱠᱚ ᱠᱷᱟᱴᱟᱜ ᱠᱟᱱᱟ, ᱩᱱᱠᱩᱣᱟᱜ ᱫᱚ ᱢᱤᱫᱴᱮᱱ ᱥᱩᱥᱚᱝᱠᱮᱛ ᱞᱮᱠᱟᱜᱮ ᱠᱷᱚᱵᱚᱨ ᱟᱸᱡᱚᱢᱮᱱᱟ᱾ ᱮᱱᱦᱤᱞᱳᱜ ᱯᱩᱨᱩᱞᱤᱭᱟᱹ ᱪᱟᱞᱟᱣ ᱦᱩᱭ ᱞᱮᱱᱟ, ᱚᱸᱰᱮ ᱦᱚᱸ ᱚᱱᱠᱟᱜᱮ ᱟᱸᱡᱚᱢ ᱦᱩᱭ ᱠᱟᱱᱟ᱾ ᱱᱚᱰᱮ ᱦᱚᱸ ᱡᱟᱦᱟᱸ ᱟᱸᱡᱚᱢᱮᱱᱟ ᱡᱮ ᱟᱹᱰᱤ ᱱᱟᱯᱟᱭ ᱠᱷᱚᱵᱚᱨ ᱡᱮ ᱱᱩᱠᱩ ᱜᱮ ᱢᱟᱱᱮ ᱟᱨ ᱵᱮᱥᱤ ᱵᱟᱝ ᱚᱯᱮᱠᱠᱷᱟ ᱞᱟᱜᱟᱣ ᱠᱚᱣᱟ, ᱱᱚᱝᱠᱟᱱᱟᱜ ᱢᱤᱫᱴᱮᱱ ᱠᱷᱚᱵᱚᱨ ᱢᱚᱴᱟᱢᱩᱴᱤ ᱱᱩᱭ ᱢᱚᱦᱟᱫᱮᱵ ᱜᱚᱢᱠᱮ ᱴᱷᱮᱱ ᱧᱟᱢ ᱦᱩᱭᱱᱟ᱾ ᱱᱤᱜᱼᱤ ᱱᱤᱭᱟᱹ ᱠᱚᱜᱮ ᱟᱯᱟᱛᱚᱛᱚ ᱦᱟᱸᱜ ᱛᱮᱦᱮᱧᱟᱜ ᱠᱷᱚᱵᱚᱨ ᱞᱮᱠᱟ ᱛᱮᱫᱚ ᱥᱮᱴᱮᱨ ᱦᱩᱭᱱᱟ᱾ ᱟᱨ ᱫᱚᱥᱟᱨ ᱫᱚ ᱦᱩᱭᱩᱜ ᱠᱟᱱᱟ, ᱱᱩᱠᱩ ᱡᱟᱦᱟᱸᱭ ᱠᱚ ᱢᱤᱫ ᱵᱟᱨᱭᱟ ᱢᱟᱥᱴᱟᱨ ᱯᱷᱩᱞ ᱴᱤᱪᱟᱨ ᱠᱚ ᱞᱟᱹᱜᱤᱫ ᱮᱯᱞᱟᱭ ᱦᱩᱭ ᱞᱮᱱᱟ, ᱟᱫᱚ ᱩᱱᱠᱩ ᱫᱚ ᱥᱟᱱᱟᱢ ᱠᱚᱠᱚ ᱢᱮᱱ ᱠᱮᱜᱼᱟ ᱡᱮ ᱟᱜᱚᱥᱴ ᱨᱮᱱᱟᱜ 2 ᱛᱟᱹᱨᱤᱠᱷ ᱠᱷᱚᱱ ᱩᱛᱥᱚᱵᱽᱥᱨᱤ ᱦᱟᱸᱜ ᱡᱟᱦᱟᱸ ᱯᱳᱨᱴᱟᱞ ᱡᱷᱤᱡᱚᱜ ᱠᱟᱱᱟ, ᱚᱱᱟ ᱨᱮᱠᱚ ᱠᱚᱨᱟᱣ ᱢᱟ ᱟᱨ ᱚᱱᱟ ᱨᱮᱱᱟᱜ ᱡᱮᱨᱚᱠᱥ ᱢᱟᱫᱽᱫᱷᱚᱢ ᱛᱮᱜᱮ ᱱᱚᱰᱮ ᱠᱚ ᱡᱳᱜᱟᱡᱳᱜᱽ ᱢᱟ᱾ ᱛᱟᱦᱚᱞᱮ ᱠᱷᱟᱱ ᱚᱱᱟ ᱠᱚᱦᱚᱸ ᱢᱤᱫ ᱵᱟᱨᱭᱟ ᱥᱚᱢᱚᱥᱥᱟ ᱡᱟᱦᱟᱸ, ᱚᱱᱟ ᱠᱚ ᱥᱚᱦᱞᱮᱜᱼᱟ᱾ ᱱᱤᱭᱟᱹ ᱠᱚᱜᱮ ᱟᱯᱟᱛᱚᱛᱚ ᱩᱱᱤ ᱢᱚᱦᱟᱫᱮᱵ ᱵᱟᱹᱵᱩ ᱥᱟᱛᱮ ᱜᱟᱞᱢᱟᱨᱟᱣ ᱦᱩᱭ ᱞᱮᱱᱟ᱾ ᱟᱨ ᱛᱮᱦᱮᱧ ᱟᱞᱮᱭᱟᱜ ᱢᱤᱫᱴᱮᱱ ᱥᱤᱠᱠᱷᱟ ᱢᱚᱱᱛᱨᱤ ᱥᱟᱛᱮ ᱧᱟᱯᱟᱢᱚᱜ ᱨᱮᱱᱟᱜ ᱛᱟᱦᱮᱸ ᱠᱟᱱᱟ ᱳᱭᱮᱥᱴ ᱵᱮᱝᱜᱚᱞ ᱴᱤᱪᱟᱨ ᱮᱥᱳᱥᱤᱭᱮᱥᱚᱱ ᱯᱟᱦᱴᱟ ᱠᱷᱚᱱ᱾ ᱟᱫᱚ ᱦᱚᱞᱟ ᱜᱮ 12ᱴᱟ ᱱᱟᱜᱟᱫ ᱚᱱᱟ ᱠᱷᱚᱵᱚᱨ ᱫᱚ ᱠᱮᱪᱮᱫ ᱟᱠᱟᱱᱟ, ᱡᱮᱦᱮᱛᱩ ᱛᱨᱤᱯᱩᱨᱟᱭ ᱥᱮᱱ ᱟᱠᱟᱱᱟ ᱦᱚᱞᱟ᱾ ᱟᱫᱚ ᱚᱱᱟ ᱦᱚᱛᱮᱡ ᱛᱮ ᱡᱚᱛᱚ ᱟᱞᱮᱨᱮᱱ ᱳᱭᱮᱥᱴ ᱵᱮᱝᱜᱚᱞ ᱴᱤᱪᱟᱨ ᱮᱥᱳᱥᱤᱭᱮᱥᱚᱱ ᱢᱟᱨᱛᱮ ᱠᱚᱫᱚ ᱵᱟᱠᱚ ᱥᱮᱴᱮᱨ ᱫᱟᱲᱮᱭᱟᱫᱟ᱾ ᱟᱫᱚ ᱟᱞᱮ ᱯᱩᱨᱩᱞᱤᱭᱟᱹ ᱯᱟᱦᱴᱟ ᱠᱷᱚᱱ ᱟᱞᱮ ᱫᱚ ᱦᱚᱞᱟ ᱢᱚᱴᱟᱢᱩᱴᱤ 12ᱴᱟ ᱱᱟᱜᱟᱫ ᱞᱮ ᱩᱰᱩᱠ ᱠᱟᱱᱛᱮ ᱟᱞᱮ ᱫᱚᱞᱮ ᱦᱮᱡ ᱥᱮᱴᱮᱨ ᱟᱠᱟᱱᱟ᱾ ᱡᱟᱭᱦᱳᱠ, ᱚᱱᱟ ᱫᱚ ᱟᱯᱟᱛᱚᱛᱚ ᱯᱳᱥᱴᱯᱳᱱᱰ ᱟᱠᱟᱱᱟ᱾ ᱱᱚᱣᱟ ᱦᱤᱡᱩᱜ ᱠᱟᱱ ᱥᱚᱯᱛᱟ ᱥᱮᱫ ᱩᱱᱤ ᱴᱷᱮᱱ ᱰᱮᱴ ᱧᱟᱢ ᱞᱮᱱᱠᱷᱟᱱ ᱜᱮ ᱟᱨ ᱢᱤᱫ ᱫᱷᱟᱣ ᱦᱟᱸᱜ ᱩᱱᱤ ᱥᱟᱛᱮ ᱜᱟᱯᱟᱞᱢᱟᱨᱟᱣ ᱦᱩᱭᱩᱜᱼᱟ᱾ ᱱᱚᱜᱼᱚ ᱱᱚᱣᱟ ᱠᱚᱜᱮ ᱦᱟᱸᱜ ᱱᱚᱣᱟ ᱴᱤᱪᱟᱨ ᱮᱥᱳᱥᱤᱭᱮᱥᱚᱱ ᱯᱟᱦᱴᱟ ᱠᱷᱚᱱ ᱦᱟᱸᱜ ᱥᱮ ᱛᱮᱦᱮᱧ ᱡᱟᱦᱟᱸ ᱠᱚ ᱟᱞᱮ ᱞᱮ ᱜᱟᱞᱢᱟᱨᱟᱣ ᱠᱮᱫᱟ ᱱᱚᱰᱮ, ᱤᱱᱟᱹ ᱠᱚ ᱟᱯᱟᱛᱚᱛᱚ ᱱᱤᱱᱟᱹᱜ ᱜᱟᱱ ᱠᱩᱞᱤ ᱠᱟᱛᱮᱫ, ᱢᱟᱱᱮ ᱠᱩᱠᱞᱤ ᱠᱚᱫᱚ᱾